ᱵᱟᱹᱱᱩᱜ ᱜᱮ᱾ ᱪᱮᱫ ᱮᱢ ᱫᱷᱚᱢᱠᱟᱣᱤᱧ ᱠᱟᱱᱟ? ᱦᱟᱹᱨᱩᱵ ᱛᱮ ᱫᱤᱯᱤᱞ ᱟᱹᱫᱤᱧᱟ, ᱯᱩᱨᱟᱹ ᱵᱚᱦᱚᱜ ᱛᱤᱧ ᱨᱮᱸᱰᱮᱫ ᱞᱮᱱᱟ᱾ ᱚᱱᱟ ᱟᱹᱰᱤ ᱜᱷᱟᱹᱲᱤᱡ ᱠᱟᱛᱮ ᱚᱲᱮᱡ ᱚᱲᱮᱡ ᱥᱩᱭᱮᱴᱟᱨ ᱦᱚᱨᱚᱜ ᱠᱟᱱᱟ ᱦᱮᱸᱥᱮ? ᱵᱮᱥᱟᱜ ᱥᱩᱭᱮᱴᱟᱨ ᱛᱟᱢ ᱫᱚ ᱟᱨ ᱢᱤᱫᱴᱤᱡ᱾ ᱡᱚᱦᱟᱨ ᱜᱮ ᱥᱟᱱᱟᱢ ᱠᱚ, ᱟᱨ ᱛᱮᱦᱮᱧ ᱟᱨ ᱢᱤᱫᱴᱤᱡ ᱱᱟᱣᱟ ᱵᱞᱚᱜ ᱨᱮ ᱡᱚᱛᱚ ᱠᱚᱜᱮᱧ ᱟᱛᱟᱝ ᱫᱟᱨᱟᱢᱮᱫ ᱯᱮ ᱛᱟᱵᱚᱱᱟ᱾ ᱟᱨ ᱱᱚᱜᱼᱚᱭ ᱛᱮᱦᱮᱧ ᱦᱚᱸ ᱠᱟᱹᱢᱤ ᱥᱟᱹᱛ ᱵᱟᱲᱟ ᱠᱟᱛᱮ ᱤᱧ ᱫᱚ ᱟᱨᱦᱚᱸ ᱱᱚᱜᱼᱚᱭ ᱪᱩᱞᱦᱟᱹ ᱠᱩᱰᱟᱹᱢ ᱨᱮ ᱡᱩᱨᱩᱜ ᱠᱟᱹᱱᱟᱹᱧ, ᱟᱨ ᱱᱩᱭ ᱫᱚ ᱱᱚᱛᱮ ᱨᱮ ᱫᱟᱠᱟ ᱡᱚᱢᱮᱜᱼᱟᱭ᱾ ᱵᱟᱨᱥᱤᱧ ᱯᱮ ᱫᱤᱱ ᱯᱚᱨᱮ ᱧᱮᱞᱮ ᱠᱟᱱᱟ ᱯᱮ ᱪᱮᱫ ᱞᱮᱠᱟ, ᱟᱨ ᱫᱟᱠᱟ ᱡᱚᱢᱮᱜᱼᱟ᱾ ᱯᱟᱜᱽᱞᱟᱭᱮᱫ ᱞᱮᱠᱟ ᱧᱮᱞᱚᱜ ᱠᱟᱱᱟ, ᱵᱚᱦᱚᱜ ᱩᱵ ᱛᱤᱧ ᱢᱟ ᱥᱮᱬᱟ ᱪᱟᱵᱟ ᱟᱠᱟᱱᱟ᱾ ᱦᱮᱸ᱾ ᱨᱮᱭᱟᱜ ᱥᱚᱢᱚᱭ ᱵᱟᱹᱧ ᱧᱟᱢᱮᱜᱼᱟ᱾ ᱵᱚᱦᱚᱜ ᱜᱮᱛᱟᱢ ᱥᱮᱬᱟ, ᱩᱵ ᱫᱚ ᱛᱟᱢ ᱠᱚᱢ ᱜᱮᱭᱟ᱾ ᱫᱟᱠᱟ ᱟᱨ ᱛᱮᱦᱮᱧᱟᱜ ᱩᱛᱩ ᱦᱚᱸ ᱟᱹᱞᱩ ᱵᱤᱞᱟᱹᱛᱤ ᱨᱚᱦᱚᱲ ᱦᱟᱹᱠᱩ᱾ ᱩᱛᱩ ᱜᱮ ᱪᱟᱵᱟ ᱩᱛᱟᱹᱨ ᱠᱟᱱ ᱛᱟᱹᱞᱤᱧᱟ ᱥᱮ᱾ ᱟᱨ ᱦᱟᱴ ᱢᱟᱛᱚ ᱨᱚᱵᱤᱵᱟᱨ ᱥᱮᱴᱮᱨᱚᱜ ᱠᱟᱱᱟ ᱱᱟᱦᱟᱜ, ᱜᱟᱯᱟ ᱢᱟ ᱥᱚᱱᱤᱵᱟᱨ ᱥᱮ᱾ ᱦᱳᱭᱛᱚ, ᱰᱷᱮᱨ ᱧᱚᱜ ᱩᱛᱩ ᱱᱟᱦᱟᱜ ᱞᱮ ᱦᱟᱛᱟᱣ ᱟᱹᱜᱩᱭᱟ᱾ ᱚᱲᱟᱜ ᱨᱮᱢᱟ ᱩᱛᱩ ᱵᱟᱹᱱᱩᱜ ᱜᱮᱭᱟ᱾ ᱦᱚᱛᱚᱫ ᱢᱮᱱᱟᱜ ᱛᱟᱞᱮᱭᱟ, ᱦᱟᱱᱮ ᱦᱟᱱᱛᱮ ᱨᱮ ᱱᱟᱹᱲᱤ ᱠᱟᱱᱟ᱾ ᱤᱧ ᱢᱟ ᱦᱚᱛᱚᱫ ᱵᱟᱹᱧ ᱡᱚᱢᱟ, ᱱᱩᱭ ᱫᱚ ᱡᱚᱛᱚᱣᱟᱜ ᱜᱮ ᱡᱚᱢ ᱜᱮᱭᱟ᱾ ᱠᱷᱟᱹᱞᱤ ᱥᱩᱠᱨᱤ ᱡᱤᱞ ᱵᱟᱹᱧ ᱡᱚᱢᱟ᱾ ᱠᱷᱟᱹᱞᱤ ᱥᱩᱠᱨᱤ ᱡᱤᱞ ᱵᱟᱭ ᱡᱚᱢᱟ ᱥᱟᱹᱨᱤᱜᱮ, ᱵᱟᱠᱷᱟᱱ ᱡᱚᱛᱚᱱᱟᱜ ᱜᱮ ᱡᱚᱢ ᱜᱮᱭᱟ᱾ ᱤᱧ ᱜᱮ ᱦᱟᱱᱟ ᱱᱚᱣᱟ ᱪᱮᱫ ᱠᱚᱪᱚ ᱵᱟᱝ ᱡᱚᱢᱟᱹᱧ᱾ ᱛᱚ ᱪᱚᱞᱚ, ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮ ᱮᱛᱚᱦᱚᱵ ᱠᱮᱜᱼᱟ ᱞᱤᱧ᱾ ᱡᱚᱛᱚ ᱠᱚᱛᱮ ᱵᱚᱱ ᱧᱮᱞ ᱥᱟᱸᱜᱮ ᱢᱟ᱾ ᱟᱨ ᱤᱧ ᱢᱟ ᱱᱟᱦᱟᱜ ᱠᱚᱞᱮᱡᱽ ᱪᱟᱞᱟᱜ ᱟᱹᱧ ᱛᱮᱦᱮᱧ ᱦᱚᱸ, ᱛᱚ ᱱᱩᱭ ᱞᱟᱹᱭᱮᱜᱼᱟᱭ ᱯᱷᱳᱱ ᱯᱟᱞᱮᱫ ᱱᱟᱦᱟᱜ ᱟᱡ ᱫᱚᱦᱚᱭᱟᱭ, ᱤᱧ ᱴᱷᱮᱱ ᱫᱚ ᱵᱟᱝ ᱜᱮ ᱯᱟᱪᱮᱫ ᱱᱟᱦᱟᱜ᱾ ᱛᱚ ᱧᱮᱞ ᱜᱮ᱾ ᱪᱮᱫ ᱞᱮᱠᱟ ᱡᱚᱢ ᱠᱟᱱᱟ? ᱟᱹᱰᱤ ᱢᱟᱨᱟᱝ ᱵᱟᱹᱴᱤ ᱨᱮ ᱥᱮ? ᱣᱟᱦ, ᱱᱩᱭ ᱫᱚ ᱯᱳᱞᱴᱨᱤ ᱟᱹᱜᱩ ᱪᱟᱞᱟᱜ ᱠᱟᱱᱟ᱾ ᱵᱟᱨᱭᱟ ᱡᱟᱢᱟ ᱦᱚᱨᱚᱜ ᱠᱟᱱᱟ᱾ ᱥᱩᱭᱮᱴᱟᱨ ᱦᱚᱨᱚᱜ ᱞᱮᱱᱟ, ᱚᱱᱟ ᱫᱚ ᱛᱩᱫ ᱠᱮᱜᱼᱟ᱾ ᱱᱩᱭ ᱜᱚᱲᱚᱢ ᱦᱟᱲᱟᱢ ᱪᱟᱞᱟᱜ ᱠᱟᱱᱟᱭ ᱥᱮ ᱛᱮᱦᱮᱧ ᱫᱚ ᱩᱱᱤᱭᱟᱜ ᱜᱟᱹᱰᱤ ᱛᱮ ᱪᱟᱞᱟᱜ ᱠᱟᱱᱟ᱾ ᱟᱞᱮᱭᱟᱜ ᱜᱟᱹᱰᱤ ᱢᱟ ᱵᱟᱹᱱᱩᱜ ᱜᱮ᱾ ᱪᱮᱫ ᱮᱢ ᱫᱷᱚᱢᱠᱟᱣᱟᱹᱧ ᱠᱟᱱᱟ? ᱫᱩ᱾ ᱦᱟᱹᱴ, ᱛᱤᱱᱟᱹᱜ ᱨᱮᱭᱟᱲ ᱠᱟᱱᱟ᱾ ᱤᱧ ᱩᱢᱩᱜ ᱤᱧ ᱪᱟᱞᱟᱜ ᱞᱟᱹᱜᱤᱫ ᱱᱤᱛᱚᱜ᱾ ᱧᱩᱨ ᱦᱚᱴᱚ ᱠᱟᱜ ᱢᱮ, ᱩᱱᱤᱢ ᱪᱟᱹᱞᱩ ᱦᱚᱪᱚᱭ ᱞᱟᱹᱜᱤᱫ᱾ ᱫᱟᱲᱮ ᱞᱟᱹᱭ ᱞᱮᱠᱟ ᱜᱮᱵᱤᱱ ᱧᱮᱞᱚᱜ ᱠᱟᱱᱟ᱾ ᱤᱱᱟᱹᱜ ᱜᱮ? ᱟᱹᱨᱩᱵᱚᱜ ᱢᱮ ᱪᱚᱞᱚ, ᱦᱮᱸ? ᱟᱨ ᱚᱱᱟ ᱠᱚ ᱚᱠᱚᱭ ᱜᱟᱥᱟᱣᱟᱭ? ᱵᱟᱹᱴᱤ ᱚᱠᱚᱭ ᱜᱟᱥᱟᱣᱟᱭ? ᱵᱟᱹᱴᱤ? ᱦᱮᱸ? ᱤᱧ ᱥᱟᱵᱟᱹᱧ᱾ ᱚᱠᱚᱭ ᱜᱟᱥᱟᱣᱟᱭ? ᱟᱡ ᱠᱞᱟᱵᱽ ᱠᱷᱚᱱᱟᱜ ᱦᱮᱡ ᱠᱟᱛᱮ ᱢᱟ ᱠᱷᱟᱹᱞᱤ ᱯᱷᱳᱱ ᱨᱮᱜᱮ ᱜᱮᱢ ᱠᱷᱮᱞ ᱠᱟᱱ ᱛᱟᱦᱮᱱᱟ᱾ ᱛᱟᱨᱯᱚᱨᱮ ᱱᱤᱛᱚᱜ 1ᱴᱟ ᱦᱩᱭᱱᱟ, ᱫᱟᱠᱟ ᱠᱚ ᱡᱚᱢ ᱵᱟᱲᱟ ᱠᱮᱜᱼᱟ ᱞᱮ᱾ ᱟᱨ ᱵᱟᱹᱧ ᱩᱢ ᱠᱟᱱᱟ ᱥᱮ ᱦᱚᱞᱟ, ᱛᱚ ᱛᱮᱦᱮᱧ ᱱᱤᱛᱚᱜ ᱩᱢᱩᱜ ᱪᱟᱞᱟᱜ ᱞᱟᱹᱜᱤᱫ ᱤᱧ᱾ ᱮᱱᱠᱷᱟᱱ ᱞᱟᱦᱟ ᱱᱤᱭᱟᱹ ᱵᱟᱹᱴᱤ ᱠᱚ ᱜᱟᱥᱟᱣ ᱦᱚᱴᱚ ᱠᱟᱜ ᱞᱟᱹᱜᱤᱫ, ᱩᱱᱤ ᱢᱟ ᱯᱳᱞᱴᱨᱤ ᱟᱹᱜᱩ ᱪᱟᱞᱟᱣᱮᱱᱟᱭ ᱥᱮ, ᱟᱨ ᱛᱟᱨᱯᱚᱨᱮ ᱪᱟᱞᱟᱜ ᱦᱩᱭᱩᱜᱼᱟ᱾ ᱟᱨ ᱱᱩᱭ ᱦᱮᱡ ᱠᱟᱱᱟᱭ ᱛᱮᱦᱮᱧ ᱫᱚ, ᱤᱧ ᱴᱷᱮᱡ ᱜᱮ ᱦᱮᱱᱟᱭᱟ᱾ ᱥᱮᱛᱟᱜ ᱵᱮᱲᱟ ᱫᱚ ᱵᱟᱝ ᱦᱮᱡ ᱠᱟᱱᱟᱭ ᱛᱮᱦᱮᱧ ᱫᱚ, ᱱᱤᱛᱚᱜ ᱛᱤᱠᱤᱱ ᱛᱤᱠᱤᱱ ᱜᱮ ᱦᱮᱡ ᱠᱟᱱᱟᱭ᱾ ᱟᱨ ᱫᱟᱠᱟ ᱠᱚ ᱟᱡ ᱜᱮ ᱡᱚᱢ ᱠᱮᱜᱼᱟᱭ᱾ ᱵᱚᱞᱚᱱᱟᱭ ᱢᱟ, ᱵᱚᱦᱚᱜ ᱵᱟᱭ ᱚᱰᱚᱠᱚᱜᱼᱟ᱾ ᱟᱞᱚ, ᱵᱟᱠᱚ ᱥᱟᱢᱵᱟᱣᱟ, ᱵᱟᱠᱚ ᱥᱟᱢᱵᱟᱣᱟ᱾ ᱦᱳᱭ, ᱵᱚᱦᱚᱜ ᱵᱚᱞᱚᱱᱟ, ᱵᱚᱦᱚᱜ ᱦᱚᱸ ᱨᱮᱛᱟᱢᱚᱜᱼᱟ᱾ ᱫᱚᱦᱚ ᱠᱟᱜ ᱢᱮ, ᱫᱟᱜ ᱞᱩᱭᱟᱠᱚ ᱚᱱᱟ ᱛᱮᱫᱚ᱾ ᱦᱳᱭ, ᱞᱟᱹᱭ ᱟᱯᱮ ᱠᱟᱹᱱᱟᱹᱧ, ᱩᱱᱤ ᱡᱟᱦᱟᱸ ᱞᱮᱠᱟ ᱚᱱᱟ ᱵᱟᱹᱞᱴᱤᱱ ᱛᱮ ᱯᱚᱴᱚᱢᱚᱜ ᱠᱟᱱ ᱛᱟᱦᱮᱱᱟ ᱥᱮ ᱦᱚᱯᱚᱱ ᱨᱮ, ᱤᱧ ᱦᱚᱸ ᱱᱤᱱᱟᱹᱜ ᱦᱚᱯᱚᱱ ᱫᱷᱟᱨᱟ ᱰᱮᱠᱪᱤ ᱛᱮ ᱱᱚᱝᱠᱟ ᱫᱤᱯᱤᱞᱤᱧ ᱠᱟᱱ ᱛᱟᱦᱮᱱᱟ ᱢᱤᱫᱴᱤᱡ ᱠᱟᱠᱟ ᱦᱚᱲ᱾ ᱠᱟᱠᱟᱭᱟᱞᱤᱧ, ᱥᱚᱢᱟᱱ ᱥᱚᱢᱟᱱ ᱜᱮᱭᱟᱞᱤᱧ ᱮᱡᱽ ᱛᱮᱫᱚ᱾ ᱛᱚ ᱤᱧ ᱱᱟᱥᱮ ᱤᱧ ᱠᱷᱚᱱᱟᱜ ᱢᱟᱨᱟᱝᱟᱭ᱾ ᱟᱨ ᱩᱱᱤ ᱥᱮ ᱫᱤᱯᱤᱞᱤᱧ ᱠᱟᱱ ᱛᱟᱦᱮᱱᱟ, ᱟᱡ ᱫᱚ ᱪᱮᱫ ᱞᱮᱠᱟ ᱫᱤᱯᱤᱞ ᱟᱠᱚ ᱚᱱᱟ ᱵᱟᱝ ᱵᱟᱲᱟᱭᱟ᱾ ᱟᱨ ᱚᱱᱠᱟ ᱦᱟᱹᱨᱩᱵ ᱛᱮ ᱫᱤᱯᱤᱞ ᱟᱹᱫᱤᱧᱟ, ᱯᱩᱨᱟᱹ ᱵᱚᱦᱚᱜ ᱛᱤᱧ ᱨᱮᱸᱰᱮᱫ ᱞᱮᱱᱟ᱾ ᱚᱱᱟ ᱟᱹᱰᱤ ᱜᱷᱟᱹᱲᱤᱡ ᱠᱟᱛᱮ, ᱟᱹᱰᱤ ᱠᱚᱥᱴᱚ ᱠᱟᱛᱮ ᱩᱰᱩᱠ ᱠᱟᱜ ᱛᱤᱧᱟ ᱠᱚ, ᱵᱟᱝᱠᱷᱟᱱ ᱤᱧ ᱫᱚ ᱦᱚᱴᱚᱜ ᱜᱟᱹᱰᱤᱡ ᱠᱮᱭᱟ ᱠᱚ ᱯᱟᱞᱮ ᱠᱷᱟᱱ ᱫᱚ᱾ ᱚ, ᱫᱟᱜ ᱧᱩᱨᱩᱜ ᱰᱷᱮᱠᱚᱡ ᱠᱟᱱᱟ ᱚᱱᱟ ᱫᱚ᱾ ᱟᱭᱩ, ᱪᱮᱫ ᱞᱮᱠᱟᱱ ᱰᱷᱮᱠᱚᱡ ᱛᱟᱢ? ᱪᱮᱫ ᱞᱮᱠᱟ ᱯᱚᱠᱚ ᱯᱚᱠᱚᱧ? ᱰᱷᱮᱠᱚᱡ ᱠᱟᱱ ᱛᱟᱢᱟ? ᱟᱪᱪᱷᱟ, ᱴᱷᱤᱠ ᱜᱮᱭᱟ, ᱩᱢᱩᱜ ᱪᱟᱞᱟᱜ ᱟᱞᱟᱝ᱾ ᱟᱢ ᱪᱟᱞᱟᱜ ᱟᱢ? ᱟᱢ ᱫᱚ ᱩᱢ ᱟᱠᱟᱱ ᱫᱚᱢ ᱥᱮ? ᱚᱠᱟᱨᱮ? ᱰᱷᱮᱠᱚᱡ ᱞᱮ᱾ ᱵᱟᱹᱭ, ᱟᱞᱚ ᱵᱩᱰᱟᱹᱠᱟᱢ, ᱡᱮᱨᱮᱲ ᱠᱟᱜ ᱟᱹᱧ᱾ ᱡᱮᱨᱮᱲ ᱠᱟᱜ ᱫᱚᱧ, ᱟᱞᱚ ᱵᱩᱰᱟᱹᱠᱟᱢ᱾ ᱫᱮ᱾ ᱵᱟᱵᱟ ᱨᱮ, ᱚᱠᱚᱭ ᱞᱟᱹᱭ ᱠᱟᱜ ᱢᱮ ᱱᱚᱣᱟ ᱫᱚ ᱰᱷᱮᱠᱚᱡ ᱠᱟᱱᱟ? ᱰᱷᱮᱠᱚᱡ, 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 ᱰᱷᱮᱠᱚᱡ᱾ ᱪᱮᱞᱮ, ᱟᱢ ᱟᱛᱟᱝ ᱢᱮ, ᱟᱛᱟᱝ ᱢᱮ᱾ ᱰᱷᱮᱠᱚᱡ, ᱰᱷᱮᱠᱚᱡ, ᱰᱷᱮᱠᱚᱡ᱾ ᱧᱩ ᱠᱮᱜᱼᱟᱢ? ᱜᱤᱫᱽᱨᱟᱹ ᱵᱷᱩᱞᱟᱹᱣ ᱮᱢ ᱛᱟᱦᱮᱱᱟ, ᱢᱟᱱᱮ ᱟᱢ ᱦᱚᱸ ᱜᱤᱫᱽᱨᱟᱹ ᱞᱮᱠᱟ ᱜᱮ ᱛᱟᱦᱮᱱ ᱦᱩᱭᱩᱜ ᱛᱟᱢᱟ, ᱛᱚᱵᱮ ᱱᱤ ᱩᱱᱤ ᱜᱤᱫᱽᱨᱟᱹ ᱵᱷᱩᱞᱟᱹᱜᱼᱟᱭ᱾ ᱚᱱᱟ ᱠᱷᱟᱹᱛᱤᱨ ᱩᱱᱤ ᱤᱧ ᱥᱟᱞᱟᱜ ᱜᱮ ᱛᱟᱦᱮᱱᱟ, ᱪᱮᱫ ᱠᱩᱥᱤᱭᱟᱹᱧᱟ ᱟᱡ ᱵᱟᱲᱟᱭᱟ᱾ ᱟᱨ ᱪᱟᱞᱟᱜ ᱠᱟᱱᱟᱞᱤᱧ ᱩᱢᱩᱜ᱾ ᱱᱚᱜᱼᱚᱭ ᱫᱚ ᱥᱟᱵᱚᱱ ᱠᱚ ᱞᱩᱜᱽᱲᱤ ᱠᱚ᱾ ᱵᱟᱸᱫᱷ ᱪᱟᱞᱟᱜ ᱟᱹᱧ ᱢᱮᱱᱛᱮ ᱱᱩᱭ ᱯᱟᱸᱡᱟᱧ ᱠᱟᱱᱟ ᱥᱮ, ᱚᱱᱟᱛᱮ ᱵᱟᱸᱫᱷ ᱫᱚ ᱵᱟᱝᱟ, ᱚᱱᱟ ᱵᱟᱲᱜᱮ ᱥᱮᱫᱟᱜ ᱰᱷᱚᱰᱟ ᱨᱮ ᱩᱢᱩᱜ ᱟᱹᱞᱤᱧ᱾ ᱟᱨ ᱫᱩᱣᱟᱹᱨ ᱢᱟ ᱥᱤᱧ ᱟᱠᱟᱫᱼᱟ ᱠᱚ, ᱡᱷᱤᱡ ᱛᱟᱠᱚᱣᱟᱞᱤᱧ᱾ ᱟᱨ ᱱᱚᱝᱠᱟ ᱛᱮ ᱵᱤᱨ ᱞᱟᱴᱟ ᱞᱟᱴᱟ ᱛᱮ ᱪᱟᱞᱟᱜ ᱦᱩᱭᱩᱜᱼᱟ ᱰᱷᱚᱰᱟ ᱩᱢᱩᱜ᱾ ᱟᱨ ᱫᱟᱜ ᱦᱚᱸ ᱚᱸᱰᱮ ᱟᱹᱰᱤ ᱩᱰᱤᱡ ᱵᱟᱹᱱᱩᱜ ᱜᱮᱭᱟ᱾ ᱛᱟᱣ ᱦᱚᱸ ᱱᱩᱭ ᱵᱟᱹᱜᱤᱭᱟᱹᱧᱟᱭ ᱛᱚᱵᱮ ᱥᱮ ᱵᱟᱝ ᱪᱟᱞᱟᱜ ᱟᱹᱧ᱾ ᱨᱟᱜᱮᱜᱼᱟᱭ᱾ ᱯᱟᱸᱡᱟ ᱟᱠᱟᱫᱤᱧᱟ, ᱚᱱᱟ ᱠᱷᱟᱹᱛᱤᱨ ᱰᱷᱚᱰᱟ ᱫᱚ ᱥᱩᱨ ᱫᱷᱟᱨᱟ ᱜᱮᱭᱟ, ᱚᱸᱰᱮ ᱪᱟᱞᱟᱜ ᱠᱟᱱᱟᱞᱮ᱾ ᱟᱨ ᱥᱚᱠᱛᱚᱭ ᱦᱟᱢᱟᱞᱟ ᱟᱨ ᱛᱟᱲᱟᱢ ᱦᱚᱸ ᱵᱟᱝ ᱛᱟᱲᱟᱢ ᱠᱟᱱᱟᱭ᱾ ᱪᱚᱞᱚ ᱛᱟᱲᱟᱢ ᱛᱟᱞᱟᱝ ᱢᱮ, ᱥᱮᱴᱮᱨ ᱦᱩᱭ ᱠᱟᱱᱟ, ᱪᱚᱞᱚ ᱟᱬᱜᱚᱱ ᱢᱮ, ᱪᱚᱞᱚ᱾ ᱦᱳᱭ ᱛᱚ, ᱦᱮᱵᱮ ᱦᱮᱵᱮ ᱠᱟᱛᱮ ᱜᱚᱴᱟ ᱪᱟᱞᱟᱜ, ᱡᱟᱦᱟᱸ ᱥᱮᱫ ᱤᱫᱤᱭᱮ ᱠᱷᱟᱱᱮᱢ ᱛᱟᱲᱟᱢ ᱜᱮ ᱵᱟᱝ ᱛᱟᱲᱟᱢᱟ᱾ ᱟᱨ ᱚᱲᱟᱜ ᱨᱮᱠᱷᱟᱱ ᱦᱮᱵᱮ ᱜᱮ ᱵᱟᱝ ᱦᱮᱵᱮ ᱦᱚᱪᱚᱜᱼᱟ᱾ ᱟᱨ ᱩᱱᱟᱹᱜ ᱢᱟᱨᱟᱝ ᱮᱱᱟᱭ ᱥᱮ, ᱪᱮᱫ ᱞᱮᱠᱟ ᱦᱟᱢᱟᱞ ᱠᱟᱱᱟᱭ, ᱧᱩᱨ ᱧᱩᱨ ᱦᱮᱵᱮ ᱠᱟᱫᱮᱭᱟᱹᱧ, ᱧᱩᱨᱩᱜ ᱦᱚᱨᱟᱜ ᱠᱟᱱᱟᱭ᱾ ᱫᱟᱜ ᱪᱤᱠᱟᱹᱭᱮᱱᱟᱢ? ᱰᱟᱝᱨᱤ ᱢᱮᱱᱟᱭᱟ ᱥᱮ? ᱱᱚᱜᱼᱚ ᱱᱚᱰᱮ ᱩᱢᱩᱜ ᱞᱤᱧ ᱦᱮᱡ ᱟᱠᱟᱱᱟ ᱵᱷᱟᱹᱭ, ᱫᱟᱜ ᱠᱚᱢᱟ ᱟᱸᱡᱮᱫ ᱪᱟᱵᱟᱭᱮᱱᱟ ᱱᱚᱰᱮᱱᱟᱜ ᱢᱟ᱾ ᱱᱚᱜᱼᱚᱭ ᱫᱩᱫᱩᱞ ᱟᱹᱜᱩ ᱠᱟᱹᱧ, ᱠᱟᱹᱡ ᱫᱷᱟᱨᱟ ᱜᱮ ᱥᱟᱨᱮᱡ ᱟᱠᱟᱱᱟ ᱥᱮ᱾ ᱮᱸᱰᱮ ᱫᱚ ᱛᱟᱞᱟ ᱨᱮᱫᱚ ᱫᱟᱨᱦᱟ ᱧᱚᱜ ᱜᱮᱭᱟ, ᱱᱚᱜᱼᱚᱭ ᱜᱷᱟᱴ ᱥᱩᱨ ᱨᱮᱫᱚ᱾ ᱛᱟᱣ ᱦᱚᱸ ᱟᱬᱜᱚ ᱠᱚᱫᱚ ᱵᱟᱝ ᱟᱬᱜᱚᱱᱟᱞᱤᱧ, ᱫᱩᱞ ᱠᱟᱛᱮ ᱩᱢᱩᱜ ᱦᱩᱭᱩᱜᱼᱟ ᱥᱮ᱾ ᱨᱮ ᱪᱮᱫ ᱤᱧ ᱫᱩᱲᱩᱵ ᱦᱚᱪᱚ ᱠᱮᱭᱟ, ᱡᱟᱦᱟᱱᱟᱜ ᱜᱮ ᱧᱟᱢᱟᱭ ᱚᱱᱟ ᱜᱮ ᱫᱟᱜ ᱨᱮ ᱪᱟᱯᱟᱫᱟ᱾ ᱥᱮᱥᱠᱟ ᱤᱧᱟᱹᱜ ᱯᱟᱞᱟᱴ ᱠᱚ ᱯᱷᱳᱱ ᱠᱚ ᱪᱟᱯᱟᱫ ᱜᱤᱰᱤ ᱠᱟᱜᱼᱟᱭ ᱱᱟᱦᱟᱜ᱾ ᱚᱱᱮ ᱚᱱᱠᱟ ᱪᱟᱯᱟᱫᱟᱭ ᱥᱮ᱾ ᱛᱟᱵᱚᱱ ᱱᱤᱛᱚᱜ ᱫᱚ ᱥᱚᱲᱚᱠ ᱥᱚᱲᱚᱠ ᱛᱮ, ᱦᱟᱱᱠᱟ ᱞᱟᱴᱟ ᱥᱮᱫ ᱛᱮᱫᱚ ᱵᱟᱝᱜᱮ᱾ ᱟᱨ ᱨᱤᱭᱟ ᱫᱚ ᱵᱟᱹᱜᱤ ᱦᱚᱴᱚ ᱟᱫᱮ ᱚᱱᱛᱮ ᱨᱮᱜᱮ, ᱟᱡ ᱢᱟᱨᱟᱝ ᱟᱭᱳ ᱧᱟᱢ ᱠᱮᱫᱮᱭᱟ ᱥᱮ, ᱩᱱᱤ ᱴᱷᱮᱱ ᱛᱟᱦᱮᱸᱭᱮᱱᱟᱭ᱾ ᱟᱨ ᱚᱱᱟ ᱠᱷᱟᱹᱛᱤᱨ ᱤᱧ ᱫᱚ ᱥᱚᱲᱚᱠ ᱛᱤᱧ ᱨᱟᱠᱟᱵ ᱦᱮᱡ ᱮᱱᱟ᱾ ᱛᱤᱭᱟᱹᱜ ᱮᱢ ᱪᱟᱞᱟᱣ ᱞᱮᱱ? ᱛᱤᱱ ᱜᱷᱟᱹᱲᱤᱡ ᱩᱢ ᱠᱟᱱᱟ? ᱤᱧ ᱢᱟ ᱮᱱᱟᱱ ᱨᱤᱧ ᱦᱮᱡ ᱟᱠᱟᱱ ᱫᱚ᱾ ᱟᱹᱰᱤ ᱮᱱᱟᱱ ᱨᱮ ᱦᱮᱡ ᱟᱠᱟᱱᱟ᱾ ᱦᱮᱸ᱾ ᱞᱟᱹᱭ ᱞᱮᱠᱷᱟᱱ ᱮᱱᱟᱱ ᱨᱮ ᱵᱟᱠᱷᱟᱱ᱾ ᱚ, ᱥᱤᱢ ᱫᱚᱢ ᱟᱹᱜᱩ ᱟᱠᱟᱫ ᱠᱚᱣᱟ ᱵᱟ? ᱚ ᱵᱟᱵᱟ, ᱛᱤᱱᱟᱹᱜ ᱟᱠᱚ? ᱪᱷᱚᱴᱤ, ᱦᱟᱹᱱᱤ ᱦᱟᱱᱛᱮ ᱨᱮ ᱢᱤᱫᱴᱟᱝ᱾ ᱠᱟᱯᱟᱴ ᱥᱤᱞᱯᱤᱧ ᱮᱢ ᱥᱤᱧ ᱦᱚᱴᱚ ᱠᱟᱜ ᱠᱟᱱᱟ, ᱥᱤᱞᱯᱤᱧ ᱢᱟ ᱵᱟᱢ ᱵᱮᱱᱟᱣᱮᱜᱼᱟ᱾ ᱩᱱᱤ ᱦᱚᱸ ᱵᱟᱭ ᱥᱟᱵ ᱫᱟᱲᱮᱭᱟᱭ ᱠᱟᱱᱟ᱾ ᱱᱚᱰᱮ ᱠᱷᱚᱱᱟᱜ ᱤᱫᱤ ᱠᱮᱜᱼᱟ, ᱤᱧᱟᱹᱜ ᱪᱤᱠᱟᱹᱛᱮ ᱪᱟᱵᱟᱜᱼᱟ? ᱧᱟᱢ ᱛᱤᱨᱮ ᱧᱟᱢ ᱢᱟᱹᱧ? ᱥᱩᱠᱨᱤ ᱧᱮᱞᱮ ᱛᱟᱞᱮ ᱯᱮ, ᱦᱚᱲ ᱜᱮ ᱯᱟᱸᱡᱟ ᱠᱚᱣᱟᱭ᱾ ᱡᱚᱢ ᱠᱟᱛᱮ ᱦᱚᱸ ᱠᱷᱟᱹᱞᱤ ᱩᱸᱰᱨᱩ ᱩᱸᱰᱨᱩ ᱥᱟᱨᱟ ᱜᱷᱟᱹᱲᱤᱡ᱾ ᱫᱩᱣᱟᱹᱨ ᱜᱮ ᱵᱟᱹᱠᱤᱱ ᱵᱟᱹᱜᱤᱭᱮᱜᱼᱟ, ᱦᱟᱹᱱᱤ ᱦᱟᱱᱛᱮ ᱨᱮ ᱢᱤᱫᱴᱟᱝ᱾ 5ᱴᱟ ᱦᱩᱭᱩᱜ ᱜᱚᱫᱚᱜ ᱞᱟᱹᱜᱤᱫ ᱱᱟᱦᱟᱜ, ᱟᱨ ᱤᱧ ᱫᱚ ᱡᱚᱨᱚ ᱪᱟ ᱫᱟᱜ ᱞᱩ ᱠᱚᱫᱚ ᱦᱩᱭ ᱠᱮᱜᱼᱟᱹᱧ᱾ ᱱᱚᱜᱼᱚ ᱱᱚᱛᱮ ᱨᱮ ᱫᱟᱠᱟ ᱰᱮᱠᱪᱤ ᱪᱚᱸᱫᱟ ᱟᱠᱟᱫᱟᱹᱧ, ᱟᱨ ᱱᱤᱛᱚᱜ ᱜᱮ ᱯᱷᱳᱱ ᱠᱮᱜᱼᱟ ᱠᱚ ᱢᱮᱱᱛᱮ ᱟᱫᱷᱟ ᱠᱤᱞᱳ ᱡᱤᱞ ᱫᱚᱨᱠᱟᱨ, ᱟᱨ ᱟᱡ ᱴᱷᱮᱱ ᱢᱟ ᱯᱷᱳᱱ ᱵᱟᱹᱪᱩᱜᱼᱟ, ᱛᱚ ᱪᱟᱞᱟᱣ ᱠᱟᱛᱮ ᱞᱟᱹᱭ ᱦᱚᱴᱚᱣᱟᱭ ᱞᱟᱹᱜᱤᱫ ᱞᱟᱦᱟ᱾ ᱞᱟᱹᱭᱮᱫᱼᱟ ᱠᱚ ᱫᱚᱦᱚ ᱦᱟᱱᱛᱟᱲ ᱞᱟᱹᱭᱟᱭ ᱢᱮ, ᱮᱱᱠᱷᱟᱱ ᱯᱷᱳᱱ ᱢᱟ ᱵᱟᱹᱱᱩᱜᱼᱟ, ᱪᱤᱠᱟᱹᱛᱮ ᱞᱟᱹᱭ? ᱪᱟᱞᱟᱜ ᱟᱹᱧ ᱢᱤᱫ ᱜᱷᱟᱹᱲᱤᱡ, ᱟᱨ ᱚᱲᱟᱜ ᱨᱮᱦᱚᱸ ᱥᱩᱱᱩᱢ ᱠᱚ ᱪᱟᱵᱟ ᱟᱠᱟᱱᱟ, ᱫᱚᱠᱟᱱ ᱨᱮ ᱦᱟᱛᱟᱣ ᱛᱚᱨᱟᱭᱟᱹᱧ᱾ ᱟᱨ ᱦᱟᱯᱛᱟ ᱥᱮᱴᱮᱨᱚᱜ ᱠᱟᱱᱟ, ᱠᱚᱢ ᱫᱷᱟᱨᱟ ᱜᱮ ᱦᱟᱛᱟᱣᱟᱹᱧ, ᱨᱳᱵᱵᱟᱨ ᱦᱤᱞᱳᱜ ᱱᱟᱦᱟᱜ ᱦᱟᱛᱟᱣᱟᱞᱮ ᱰᱷᱮᱨ ᱫᱚ᱾ ᱠᱷᱟᱹᱞᱤ ᱛᱮᱦᱮᱧ ᱟᱨ ᱜᱟᱯᱟ ᱫᱤᱱ ᱦᱩᱭᱩᱜ ᱢᱟ᱾ ᱪᱟᱞᱟᱣ ᱞᱮᱱ ᱜᱮ, ᱥᱟᱭᱠᱮᱞ ᱢᱟ ᱤᱫᱤ ᱠᱟᱜ, ᱨᱤᱭᱟ ᱛᱟᱠᱚᱣᱟᱜ ᱥᱟᱭᱠᱮᱞ ᱠᱚᱭ ᱜᱮᱞᱟ ᱠᱚᱣᱟᱹᱧ, ᱮᱢᱟᱹᱧ ᱠᱷᱟᱡ ᱠᱚ ᱤᱫᱤ ᱛᱟᱠᱚᱣᱟᱹᱧ, ᱵᱟᱠᱷᱟᱡ ᱛᱟᱲᱟᱢ ᱛᱮᱜᱮ ᱴᱟᱯᱩᱡ ᱴᱟᱯᱩᱡ᱾ ᱱᱚᱣᱟ ᱠᱚᱧ ᱦᱟᱛᱟᱣ ᱛᱚᱨᱟ ᱠᱮᱜᱼᱟ᱾ ᱥᱩᱱᱩᱢ ᱪᱟᱵᱟ ᱩᱛᱟᱹᱨ ᱠᱟᱱᱟ ᱥᱮ, ᱟᱹᱜᱩ ᱛᱚᱨᱟ ᱠᱮᱜ ᱱᱚᱜᱼᱚᱭ ᱛᱩᱲᱤ ᱥᱩᱱᱩᱢ 30 ᱴᱟᱠᱟ ᱨᱮᱱᱟᱜ᱾ ᱟᱨ ᱱᱚᱰᱮ ᱢᱤᱫᱴᱟᱝ ᱵᱤᱥᱞᱤᱱ ᱟᱨ ᱯᱟᱸᱪᱴᱤ ᱢᱮᱱᱟᱜᱼᱟ ᱥᱮᱢᱯᱩ, ᱱᱚᱣᱟ ᱠᱞᱤᱱᱤᱠ ᱯᱞᱟᱥ᱾ ᱦᱟᱛᱟᱣ ᱛᱚᱨᱟ ᱠᱮᱜᱼᱟᱹᱧ ᱟᱨ ᱯᱩᱭᱥᱟᱹ ᱢᱟ ᱵᱟᱝ ᱤᱫᱤ ᱠᱟᱫ ᱛᱟᱦᱮᱱᱟᱹᱧ ᱥᱮ, ᱩᱫᱷᱟᱹᱨ ᱦᱚᱴᱚ ᱠᱟᱫᱤᱧ ᱫᱚᱠᱟᱱ ᱨᱮ᱾ ᱟᱨ ᱞᱟᱹᱭ ᱠᱟᱫᱤᱧ ᱦᱟᱸᱜ, ᱞᱟᱹᱭᱮᱫ ᱟᱹᱧ ᱫᱷᱤᱱᱟᱹᱝ ᱯᱳᱞᱴᱨᱤ ᱠᱮ ᱵᱚᱱᱫᱚ ᱠᱟᱛᱮ, ᱫᱚᱠᱟᱱ ᱵᱚᱱᱫᱚ ᱠᱟᱛᱮ ᱮᱢ ᱦᱚᱴᱚᱭᱟᱹᱧ ᱦᱟᱸᱜ ᱫᱚᱠᱟᱱ ᱨᱮ ᱯᱩᱭᱥᱟᱹ, ᱟᱢ ᱫᱚ ᱠᱷᱟᱹᱞᱤ ᱥᱟᱢᱟᱱ ᱛᱮ ᱤᱫᱤ ᱢᱮ᱾ ᱛᱚ ᱚᱱᱟ ᱠᱷᱟᱹᱛᱤᱨ ᱟᱹᱜᱩ ᱠᱮᱜᱼᱟᱹᱧ᱾ ᱟᱨ ᱟᱡ ᱦᱤᱡᱩᱜ ᱛᱮᱢᱟ ᱧᱤᱫᱟᱹᱜᱼᱟ ᱥᱮ, ᱤᱱᱟᱹᱜ ᱛᱮ ᱩᱛᱩ ᱠᱚ ᱤᱥᱤᱱ ᱦᱟᱛᱟᱲᱟᱹᱧ, ᱛᱚ ᱚᱱᱟ ᱠᱷᱟᱹᱛᱤᱨ ᱱᱤᱛ ᱨᱮᱜᱮ ᱥᱩᱱᱩᱢ ᱠᱚ ᱟᱹᱜᱩ ᱠᱮᱜᱼᱟᱹᱧ᱾ ᱛᱚ ᱪᱚᱞᱚ, ᱦᱟᱱᱮ ᱰᱮᱠᱪᱤ ᱪᱚᱸᱫᱟ ᱦᱚᱴᱚ ᱠᱟᱜᱼᱟᱹᱧ, ᱱᱤᱛᱚᱜ ᱫᱚ ᱥᱮᱸᱜᱮᱞ ᱡᱩᱞ ᱞᱟᱹᱜᱤᱫ᱾ ᱱᱤᱛᱚᱜ ᱚᱲᱮᱡ ᱚᱲᱮᱡ ᱥᱩᱭᱮᱴᱟᱨ ᱦᱚᱨᱚᱜ ᱠᱟᱱᱟ ᱦᱮᱸᱥᱮ? ᱵᱮᱥᱟᱜ ᱥᱩᱭᱮᱴᱟᱨ ᱛᱟᱢ ᱫᱚ, ᱟᱨ ᱢᱤᱫᱴᱤᱡ ᱵᱟᱹᱪᱩᱱᱤ᱾ ᱫᱟᱠᱟ ᱪᱚᱸᱫᱟ ᱛᱮᱦᱮᱧ ᱫᱚ ᱛᱟᱵᱚᱱ ᱱᱚᱜᱼᱚᱭ ᱯᱩᱨᱟᱹ ᱯᱟᱞᱦᱟ ᱛᱮ ᱫᱟᱠᱟ ᱤᱥᱤᱱ ᱦᱩᱭᱩᱜ ᱛᱤᱧᱟᱹ᱾ ᱥᱟᱦᱟᱱ ᱢᱟᱛᱚ ᱯᱮ ᱧᱮᱞ ᱧᱟᱢᱮᱫ ᱜᱮᱭᱟ, ᱚᱱᱮ ᱛᱟᱨᱟᱭ ᱪᱟᱵᱟ ᱦᱩᱭᱩᱜ ᱠᱟᱱᱟ ᱥᱮ, ᱚᱱᱟ ᱠᱷᱟᱹᱛᱤᱨ ᱯᱟᱞᱦᱟ ᱛᱮ᱾ ᱟᱨ ᱫᱩᱲᱩᱵ ᱠᱷᱚᱱ ᱞᱟᱲᱟ ᱜᱮ ᱵᱟᱭ ᱜᱟᱱᱚᱜᱼᱟ ᱯᱟᱞᱦᱟ ᱛᱮᱫᱚ᱾ ᱱᱚᱣᱟ ᱥᱩᱱᱩᱢ ᱥᱤᱥᱤ 45 ᱴᱟᱠᱟ ᱛᱮ ᱦᱟᱛᱟᱣ ᱞᱮᱫᱼᱟ ᱞᱤᱧ, ᱟᱨ ᱛᱮᱦᱮᱧ ᱡᱚᱠᱷᱚᱱ ᱠᱷᱩᱞᱟᱹ ᱛᱮ ᱱᱤᱭᱟᱹ ᱯᱞᱟᱥᱴᱤᱠ ᱨᱮ ᱥᱩᱱᱩᱢ ᱟᱹᱜᱩ ᱠᱮᱫ ᱟᱹᱧ 30 ᱴᱟᱠᱟ, ᱛᱚ ᱧᱮᱞ ᱯᱮ, ᱚᱱᱟ 30 ᱴᱟᱠᱟ ᱨᱮᱱᱟᱜ ᱜᱮ ᱱᱚᱜᱼᱚᱭ ᱯᱮᱨᱮᱡ ᱮᱱᱟ᱾ ᱢᱟᱱᱮ 200 ᱜᱨᱟᱢ ᱛᱟᱦᱮᱱᱟ, ᱛᱚ 200 ᱜᱨᱟᱢ ᱛᱮᱜᱮ ᱱᱚᱣᱟ ᱯᱮᱨᱮᱡ ᱮᱱᱟ᱾ ᱟᱨ ᱯᱷᱤᱨ ᱚᱱᱟ ᱢᱟ 45 ᱴᱟᱠᱟ ᱛᱮᱞᱤᱧ ᱟᱹᱜᱩ ᱞᱮᱫ ᱛᱟᱦᱮᱱᱟ ᱱᱚᱣᱟ ᱥᱤᱥᱤ ᱥᱩᱫᱷᱟᱹ ᱫᱚ᱾ ᱤᱥᱤᱱ ᱵᱟᱲᱟ ᱠᱚᱫᱚ ᱦᱩᱭ ᱠᱮᱜᱼᱟᱹᱧ ᱛᱟᱵᱚ, ᱚᱱᱮ ᱪᱩᱞᱦᱟᱹ ᱠᱷᱟᱹᱞᱤᱭᱮᱱᱟ᱾ ᱟᱨ ᱩᱛᱩ ᱫᱚ ᱫᱟᱹᱞ ᱨᱟᱥᱮ, ᱫᱟᱹᱲ ᱵᱟᱲᱟ ᱜᱮ᱾ ᱟᱨ ᱟᱡ ᱢᱟ ᱛᱟᱹᱞᱤᱧ ᱫᱚᱠᱟᱱ ᱠᱷᱚᱱ ᱟᱹᱣᱨᱤ ᱜᱮ ᱦᱤᱡᱩᱜᱼᱟ ᱱᱤᱛᱚᱜ ᱦᱚᱸ, 6:30 ᱦᱩᱭ ᱜᱚᱫ ᱮᱱᱟ᱾ ᱛᱤᱨᱮ ᱦᱤᱡᱩᱜᱼᱟ ᱤᱱᱟᱹᱜ ᱛᱮᱜᱮ ᱫᱟᱠᱟ ᱠᱚ ᱨᱟᱲᱮᱡ ᱪᱟᱵᱟᱜ ᱛᱟᱹᱞᱤᱧᱟ᱾ ᱞᱟᱦᱟᱨᱮ ᱤᱥᱤᱱ ᱠᱟᱜᱼᱟᱹᱧ ᱥᱮ, ᱟᱨ ᱠᱟᱹᱡ ᱪᱩᱞᱩᱡ ᱫᱟᱠᱟ, ᱵᱟᱨ ᱦᱚᱲᱟᱜ ᱛᱤᱱᱟᱹᱜ ᱰᱷᱮᱨ, ᱠᱚᱢ ᱫᱷᱟᱨᱟ ᱜᱮ, ᱚᱱᱟ ᱥᱚᱸᱜᱮ ᱨᱟᱲᱮᱡᱚᱜᱼᱟ᱾ ᱛᱤᱨᱮ ᱦᱤᱡᱩᱜ ᱠᱟᱱᱟ, ᱦᱮᱡ ᱞᱮᱱ ᱜᱮ, ᱛᱚ ᱯᱷᱤᱨ ᱥᱤᱫᱷᱟᱹ ᱡᱚᱢ ᱟᱫᱚ᱾